ᱫᱮᱞᱟ, ᱫᱮᱞᱟ ᱱᱚᱛᱮ ᱦᱤᱡᱩᱜ ᱢᱮ, ᱫᱮᱞᱟ᱾ ᱪᱮᱞᱮᱭᱟ ᱫᱮᱞ ᱯᱷᱩᱴᱤᱭᱟᱹ, ᱩᱱᱤ ᱞᱮ ᱚᱠᱟᱭᱮᱱᱟ? ᱛᱮᱧᱟᱝ, ᱛᱮᱦᱮᱧ ᱞᱮᱠᱟ ᱨᱟᱹᱥᱠᱟᱹ ᱢᱟᱦᱟ ᱨᱮ ᱚᱱᱠᱟ ᱫᱚ ᱟᱞᱚᱵᱤᱱ ᱧᱩᱛᱩᱢᱤᱧᱟ᱾ ᱤᱨᱤᱞ ᱢᱮ ᱠᱚᱲᱟ ᱠᱟᱹᱱᱟᱹᱧ᱾ ᱦᱮᱸ, ᱤᱧᱟᱜ ᱧᱩᱛᱩᱢ ᱱᱤᱢᱟᱹᱭ ᱢᱮᱱᱛᱮ ᱜᱮ ᱦᱚᱦᱚᱣᱟᱹᱧ ᱵᱤᱱ᱾ ᱩᱱᱤ ᱫᱚ ᱚᱠᱟᱭᱮᱱᱟᱭ? ᱵᱟᱝᱟ, ᱢᱚᱱᱮ ᱦᱩᱭᱩᱜ ᱠᱟᱱᱟ ᱡᱟᱦᱟᱱᱟᱜ ᱠᱟᱹᱢᱤ ᱨᱮ ᱟᱴᱠᱟᱣ ᱟᱠᱟᱱᱟᱭ᱾ ᱢᱟ ᱢᱟᱲᱟᱝ ᱱᱩᱭ ᱠᱮᱠ ᱵᱚᱱ ᱜᱮᱫ ᱦᱚᱪᱚ ᱞᱮᱜᱮ᱾ ᱪᱚᱞᱚ ᱦᱟᱲᱟᱢ, ᱱᱤᱛᱚᱜ ᱫᱚ ᱠᱮᱠ ᱞᱟᱝ ᱜᱮᱫ ᱞᱮᱜᱮ᱾ ᱵᱟᱝ᱾ ᱪᱮᱫᱟᱜ? ᱵᱟᱝᱟ ᱫᱚ ᱪᱮᱫᱟᱜ? ᱫᱩᱫᱩᱣᱟᱜ ᱵᱟᱨᱛᱷᱰᱮ ᱨᱮ ᱟᱡ ᱵᱟᱵᱟ ᱛᱟᱹᱠᱤᱱ ᱛᱮ ᱛᱚᱨᱚᱠ ᱥᱮᱨᱮᱧ ᱠᱮᱜᱼᱟ ᱠᱤᱱ᱾ ᱤᱧᱟᱜ ᱵᱟᱨᱛᱷᱰᱮ ᱨᱮ ᱚᱠᱚᱭ ᱵᱟᱠᱚ ᱥᱮᱨᱮᱧᱮᱜᱼᱟ? ᱟᱯᱮ ᱥᱟᱞᱟᱜ ᱟᱹᱲᱤ, ᱟᱹᱲᱤ, ᱟᱹᱲᱤ᱾ ᱥᱩᱱᱤᱞ, ᱱᱤᱛᱚᱜ ᱫᱚ ᱮᱱᱠᱷᱟᱱ ᱢᱤᱫᱴᱟᱝ ᱥᱮᱨᱮᱧ ᱦᱩᱭ ᱟᱢᱟ᱾ ᱦᱤᱞᱤ ᱫᱟᱹᱭ, ᱮᱠᱷᱮᱱ ᱟᱢ ᱦᱚᱸ᱾ ᱢᱟ ᱵᱟ, ᱠᱮᱠ ᱜᱮᱫ ᱦᱚᱪᱚᱭᱮᱢ᱾ Happy birthday to you. Happy birthday, dear Jibon. Happy birthday to you. নে, ᱡᱚᱢ ᱢᱮ, ᱱᱮ᱾ ᱭᱟ ᱦᱚᱴᱚ ᱵᱷᱟᱜᱟ, ᱟᱫᱚ ᱟᱞᱚᱢ ᱧᱩᱭᱟ᱾ ᱢᱟᱢᱚ᱾ ᱦᱟᱱᱮ ᱦᱮᱱᱟᱝ ᱠᱷᱚᱱᱤᱧ ᱞᱟᱹᱭ ᱟᱹᱵᱤᱱ ᱠᱟᱱᱟ, ᱟᱫᱚ ᱟᱞᱚᱵᱤᱱ ᱧᱩᱭᱟ᱾ ᱠᱷᱚᱵᱚᱨᱫᱟᱨ, ᱚᱱᱟ ᱠᱚ ᱠᱟᱛᱷᱟ ᱟᱞᱚᱢ ᱢᱤᱛᱟᱹᱧᱟ᱾ ᱛᱤᱱ ᱵᱷᱳᱨ ᱱᱚᱰᱮ ᱫᱷᱟᱹᱵᱤᱡ ᱵᱟᱝ ᱥᱮᱴᱮᱨᱚᱜ ᱠᱟᱱᱟ, ᱩᱱ ᱫᱷᱟᱹᱵᱤᱡ ᱫᱚᱧ ᱧᱩᱭ ᱜᱮᱭᱟ᱾ ᱪᱮᱫ ᱮ ᱞᱟᱹᱭᱟ? ᱛᱮᱧᱟᱝ, ᱢᱟᱱᱮ ᱟᱢ ᱵᱟᱵᱟ, ᱡᱩᱫᱤ ᱵᱟᱰᱟᱭ ᱧᱟᱢᱟ ᱟᱢ ᱱᱚᱰᱮ ᱤᱧ ᱴᱷᱮᱱ ᱦᱮᱡ ᱠᱟᱛᱮ ᱱᱚᱣᱟ ᱠᱚᱢ ᱧᱩᱭᱮᱜᱼᱟ, ᱮᱱᱠᱷᱟᱱ ᱟᱯᱮ ᱚᱲᱟᱜ ᱨᱮ ᱢᱮᱱᱮᱡᱟᱨ ᱦᱩᱫᱟᱹ ᱢᱟ ᱪᱟᱞᱟᱜ ᱛᱤᱧ ᱜᱮᱭᱟ, ᱥᱟᱶᱛᱮ ᱤᱧᱟᱜ ᱡᱤᱣᱤ ᱦᱚᱸ ᱪᱟᱞᱟᱣ ᱫᱟᱲᱮᱭᱟᱜ ᱛᱤᱧᱟ᱾ ᱟᱢ ᱟᱭᱳ ᱵᱟᱧᱪᱟᱣ ᱛᱟᱦᱮᱸ ᱞᱮᱱᱠᱷᱟᱱ ᱯᱟᱞᱮ᱾ ᱪᱮᱫᱟᱜ ᱢᱟᱢᱚ? ᱟᱭᱳ ᱜᱮᱥᱮ ᱵᱟᱹᱱᱩᱜ ᱮᱭᱟ᱾ ᱤᱧ ᱫᱚ ᱢᱤᱱᱟᱹᱧᱟ᱾ ᱟᱢᱤᱡ ᱱᱤᱡᱮ ᱵᱚᱲᱡᱟ᱾ ᱵᱟᱝ, ᱟᱫᱚ ᱟᱥᱟ ᱵᱟᱹᱱᱩᱜ ᱟᱹᱱᱤᱡ᱾ ᱦᱚᱛᱚᱵᱷᱟᱜᱟ ᱫᱚ ᱛᱤᱥ ᱦᱚᱸ ᱵᱟᱭ ᱵᱟᱹᱜᱤᱜᱼᱟ᱾ ᱟᱢ ᱟᱭᱳ ᱜᱚᱡ ᱛᱟᱭᱱᱚᱢ ᱫᱚᱦᱲᱟ ᱡᱩᱫᱤ ᱤᱧ ᱵᱟᱹᱧ ᱵᱟᱯᱞᱟ ᱠᱚᱜᱼᱟ, ᱮᱱᱠᱷᱟᱱ ᱱᱩᱭ ᱦᱚᱛᱚᱵᱷᱟᱜᱟ ᱵᱟᱭ ᱡᱟᱱᱟᱢ ᱠᱚᱜᱼᱟ᱾ ᱤᱧ ᱦᱚᱸ ᱦᱚᱭᱛᱳ ᱱᱚᱝᱠᱟ ᱡᱟᱞᱟ ᱡᱚᱞᱚᱱ ᱵᱟᱝ ᱥᱟᱦᱟᱣ ᱦᱩᱭ ᱠᱚᱜ ᱛᱤᱧᱟ᱾ ᱵᱟᱵᱟ, ᱯᱞᱤᱡ, ᱯᱞᱤᱡ᱾ ᱟᱥᱟ, ᱵᱟᱵᱟ ᱪᱮᱛᱟᱱ ᱥᱮᱱ ᱤᱫᱤᱭᱮᱢ᱾ ᱦᱳᱭ, ᱪᱚᱞᱚ ᱵᱟᱵᱟ, ᱪᱚᱞᱚ᱾ ᱵᱟᱝ, ᱱᱚᱣᱟ ᱨᱮᱱᱟᱜ ᱢᱤᱫᱴᱤᱡ ᱢᱩᱪᱟᱹᱫ ᱞᱟᱹᱠᱛᱤ ᱠᱟᱱᱟ᱾ ᱥᱩᱱᱤᱞ, ᱫᱟᱨᱣᱟᱱ ᱞᱟᱹᱭᱟᱭ ᱢᱮ, ᱜᱮᱴ ᱨᱮ ᱠᱩᱞᱩᱯ ᱮ ᱞᱟᱜᱟᱣ ᱠᱟᱜ ᱢᱟ᱾ ᱦᱚᱛᱚᱵᱷᱟᱜᱟ ᱡᱮᱱᱚ ᱵᱷᱤᱛᱤᱨ ᱨᱮ ᱟᱞᱚᱭ ᱵᱚᱞᱚ ᱫᱟᱲᱮᱭᱟᱜ ᱢᱟ᱾ ᱴᱷᱤᱠ ᱜᱮᱭᱟ ᱵᱟᱵᱟ, ᱟᱢ ᱪᱟᱞᱟᱜ ᱢᱮ, ᱤᱧᱤᱧ ᱧᱮᱞᱮᱫᱼᱟ ᱱᱟᱦᱟᱜ᱾ ᱫᱟᱱᱵᱤ ᱠᱟᱱᱟᱭ, ᱥᱟᱹᱨᱤᱜᱮ ᱢᱤᱫᱴᱤᱡ ᱫᱟᱱᱵᱤ ᱡᱟᱱᱟᱢ ᱟᱠᱟᱱᱟᱭ᱾ ᱡᱤᱵᱚᱱ, ᱡᱤᱵᱚᱱ, my sweet uncle. ᱦᱮᱭ, ᱦᱮᱭ, ᱤᱰᱤᱭᱮᱴ ᱠᱚᱛᱟᱠᱟᱨ᱾ ᱥᱩᱱᱤᱞ, ᱩᱱᱤ ᱫᱚ ᱰᱷᱟᱠᱟ ᱩᱰᱩᱠ ᱠᱟᱭ ᱢᱮ᱾ ᱛᱮᱦᱮᱧ ᱞᱮᱠᱟᱱ ᱫᱤᱱ ᱨᱮ ᱪᱮᱫ ᱤᱠᱟᱹ ᱠᱟᱭ ᱢᱮ ᱵᱟ? ᱢᱤᱫᱴᱤᱡ ᱢᱟᱛᱟᱞ ᱞᱚᱢᱯᱚᱴ ᱟᱥᱨᱟᱭ ᱮᱢ ᱠᱟᱛᱮ ᱩᱱᱤ ᱫᱚ ᱵᱚᱦᱚᱜ ᱨᱮᱢ ᱫᱤᱯᱤᱞ ᱟᱠᱟᱫᱮᱭᱟ᱾ ᱤᱧᱟᱜ ᱢᱟᱱ ᱥᱚᱢᱢᱟᱱ ᱦᱟᱥᱟ ᱨᱮ ᱡᱷᱚᱛᱚᱭ ᱢᱤᱞᱟᱹᱣ ᱟᱠᱟᱫ᱾ ᱵᱚᱝᱥᱚ ᱨᱤᱱᱤᱡ ᱩᱱᱤ ᱠᱩᱭᱟᱹ ᱠᱟᱱᱟᱭ᱾ ᱵᱟᱵᱟ, ᱵᱟᱵᱟ, ᱟᱹᱵᱤᱱᱟᱜ ᱡᱟᱸᱜᱟᱭ ᱥᱟᱵᱮᱫ ᱛᱟᱹᱵᱤᱱᱟ, ᱱᱟᱥᱮ ᱛᱷᱤᱨᱚᱜ ᱵᱤᱱ᱾ ᱟᱯᱮ ᱠᱷᱟᱹᱛᱤᱨ ᱱᱩᱭ ᱨᱟᱥᱠᱮᱞ ᱛᱮᱦᱮᱧ ᱵᱟᱹᱧ ᱥᱚᱡᱷᱮ ᱫᱟᱲᱮᱭᱟᱭ ᱠᱟᱱᱟ᱾ ᱥᱩᱱᱤᱞ, ᱞᱟᱹᱭᱟᱭ ᱵᱤᱱ, ᱫᱚᱦᱲᱟ ᱡᱩᱫᱤ ᱱᱚᱝᱠᱟᱱ ᱚᱵᱚᱥᱛᱟ ᱨᱮ ᱚᱲᱟᱜ ᱵᱚᱞᱚᱱᱤᱧ ᱧᱮᱞᱮᱭᱟ, ᱮᱱᱠᱷᱟᱱ ᱠᱩᱴᱟᱹᱢ ᱠᱟᱛᱮᱧ ᱜᱚᱡᱮᱭᱟ᱾ ᱵᱟᱵᱟ, ᱪᱚᱞᱚ ᱵᱟᱵᱟ, ᱪᱚᱞᱚ᱾ ᱠᱩᱴᱟᱹᱢ ᱜᱚᱡᱮᱭᱟ᱾ ᱪᱚᱞᱚ, ᱪᱚᱞᱚ, ᱪᱚᱞᱚ᱾ ᱟᱢᱤᱡ ᱵᱷᱟᱜᱽᱱᱟᱢ ᱫᱚ ᱢᱮᱱᱠᱷᱟᱱ ᱟᱹᱰᱤ ᱵᱷᱟᱹᱜᱤ ᱦᱚᱲ ᱠᱟᱱᱟᱭ᱾ ᱚᱱᱟ ᱛᱮᱜᱮ ᱛᱚ ᱩᱱᱤ ᱢᱟ ᱤᱧ ᱟᱢᱟᱜ ᱛᱤᱨᱤᱧ ᱪᱟᱞ ᱠᱮᱫᱮᱭᱟ᱾ ᱟᱢ ᱫᱚ ᱠᱷᱟᱹᱞᱤ ᱤᱧᱟᱜ ᱵᱩᱫᱷᱤ ᱛᱮ ᱠᱟᱹᱢᱤ ᱤᱫᱤ ᱢᱮ᱾ ᱢᱮᱱᱠᱷᱟᱱ ᱩᱱᱤ ᱟᱞᱚᱭ ᱵᱩᱡᱷᱟᱹᱣ ᱫᱟᱲᱮᱭᱟᱜ ᱢᱟ ᱡᱮ ᱤᱧ ᱫᱚ ᱟᱢ ᱟᱡ ᱯᱟᱹᱪᱷᱞᱟᱹ ᱨᱮ᱾ ᱠᱚᱝᱠᱟ᱾ ᱩᱱᱤ ᱴᱷᱮᱱ ᱜᱮ ᱤᱧᱟᱜ ᱟᱹᱰᱤᱜᱟᱱ ᱟᱥᱟ ᱵᱷᱚᱨᱥᱟ᱾ ᱴᱮᱠᱥᱤ᱾ ᱪᱚᱞᱚ᱾ ᱪᱚᱞᱚ, ᱪᱚᱞᱚ᱾ ᱡᱷᱤᱡ ᱢᱮᱥᱮ, ᱡᱷᱤᱡ ᱢᱮᱥᱮ᱾ ᱫᱮᱡᱚᱜ ᱢᱮ᱾ ᱪᱷᱤ, ᱪᱷᱤ, ᱪᱷᱤ᱾ ᱩᱱᱤ ᱱᱩᱱᱟᱹᱜ ᱞᱟᱛᱟᱨ ᱨᱮ ᱟᱬᱜᱚ ᱟᱠᱟᱱᱟᱭ᱾ ᱪᱚᱞᱚ᱾ ᱚᱠᱟᱛᱮ ᱪᱟᱞᱟᱜ ᱠᱟᱱ ᱠᱟᱹᱡ ᱮᱢ ᱠᱩᱞᱤᱭᱮᱭᱟ ᱛᱚ᱾ ᱧᱤᱫᱟᱹ 10ᱴᱟ ᱵᱟᱡᱟᱜ ᱠᱟᱱᱟ, ᱚᱠᱟᱨᱤᱧ ᱯᱟᱸᱡᱟᱭᱟ ᱢᱟᱥᱮ? ᱤᱧ ᱢᱟᱭ ᱢᱮᱛᱟᱫᱤᱧᱟ ᱪᱟᱞᱟᱜ ᱟᱹᱧ ᱟᱨᱤᱧ ᱨᱩᱣᱟᱹᱲᱟ᱾ ᱦᱟᱨᱴ ᱨᱤᱱᱤᱡ ᱨᱩᱜᱤ ᱠᱟᱱᱟᱭ, ᱡᱟᱦᱟᱱᱟᱜ ᱚᱜᱷᱚᱴᱚᱱ ᱠᱚ ᱵᱟᱝ ᱜᱷᱚᱴᱟᱣ ᱱᱟ ᱛᱚ? ᱵᱟᱝᱟ, ᱵᱟᱝ, ᱡᱟᱦᱟᱱᱟᱜ ᱚᱜᱷᱚᱴᱚᱱ ᱵᱟᱝ ᱜᱷᱚᱴᱟᱣ ᱟᱠᱟᱱᱟ᱾ ᱱᱩᱱᱟᱹᱜ ᱧᱤᱫᱟᱹ ᱫᱷᱟᱹᱵᱤᱡ ᱛᱟᱦᱮᱸ ᱠᱟᱱᱟᱢ ᱚᱠᱟᱨᱮ? ᱢᱤᱫᱴᱟᱝ ᱢᱩᱦᱩᱨᱤ ᱴᱷᱮᱱ᱾ Take it. Take it. ᱤᱧᱟᱜ ᱵᱮᱵᱽᱥᱟ, ᱦᱟᱥᱟ ᱥᱚᱢᱯᱚᱛᱤ ᱡᱚᱛᱚ ᱟᱢᱟᱜ ᱧᱩᱛᱩᱢ ᱨᱤᱧ ᱚᱞ ᱟᱠᱟᱫᱼᱟ᱾ ᱤᱧᱟᱜ ᱧᱩᱛᱩᱢ ᱨᱮ? ᱦᱳᱭ, ᱟᱢᱟᱜ ᱧᱩᱛᱩᱢ ᱨᱮ᱾ ᱵᱟᱝᱟ ᱵᱟᱵᱟ, ᱱᱚᱣᱟ ᱫᱚ ᱴᱷᱤᱠ ᱵᱟᱢ ᱠᱟᱹᱢᱤ ᱞᱮᱜᱼᱟ᱾ ᱚᱱᱤᱱᱫᱚ ᱪᱷᱩᱴᱠᱤ ᱟᱭᱳ ᱦᱚᱯᱚᱱ ᱠᱟᱱ ᱨᱮᱦᱚᱸ ᱤᱧᱤᱡ ᱵᱚᱭᱦᱟ ᱠᱟᱱᱟᱭ᱾ ᱱᱚᱣᱟ ᱥᱚᱢᱯᱚᱛᱤ ᱪᱮᱛᱟᱱ ᱨᱮ ᱤᱧᱟᱜ ᱛᱤᱱᱟᱹᱜ ᱟᱹᱭᱫᱟᱹᱨ ᱢᱮᱱᱟᱜᱼᱟ, ᱩᱱᱟᱹᱜ ᱟᱹᱭᱫᱟᱹᱨ ᱟᱡᱟᱜ ᱦᱚᱸ ᱢᱮᱱᱟᱜᱼᱟ᱾ ᱵᱟᱝᱟ, ᱵᱟᱹᱱᱩᱜ ᱟᱱᱟ᱾ ᱢᱤᱫᱴᱤᱡ ᱢᱟᱛᱟᱞ, ᱞᱚᱢᱯᱚᱴ, ᱵᱚᱫᱢᱟᱥ ᱤᱧᱤᱡ ᱦᱚᱯᱚᱱ ᱢᱮᱱᱛᱮ ᱛᱤᱥ ᱨᱮᱦᱚᱸ ᱵᱟᱹᱧ ᱢᱟᱱᱟᱣ ᱫᱟᱲᱮᱭᱟᱭᱟ᱾ ᱟᱢᱜᱮ ᱠᱷᱟᱹᱞᱤ ᱤᱧᱤᱡ ᱮᱠᱟᱯᱩᱛ ᱦᱚᱯᱚᱱ᱾ ᱤᱧᱟᱜ ᱦᱟᱥᱟ ᱥᱚᱢᱯᱚᱛᱤ ᱪᱮᱛᱟᱱ ᱨᱮ ᱩᱱᱤᱭᱟᱜ ᱠᱳᱱᱳ ᱟᱹᱭᱫᱟᱹᱨ ᱜᱮ ᱵᱟᱹᱱᱩᱜ ᱟᱱᱟ᱾ ᱪᱮᱫ ᱨᱮᱱᱟᱜ ᱟᱹᱭᱫᱟᱹᱨ ᱵᱟᱹᱱᱩᱜᱼᱟ ᱵᱟᱵᱟ? ᱚᱱᱤᱞ! Scoundrel! Get out! ᱵᱟᱵᱟ! Get out of my house! ᱵᱟᱵᱟ! ᱵᱟᱵᱟ! ᱩᱰᱩᱠ ᱜᱚᱫᱚᱜ ᱢᱮ! ᱩᱰᱩᱠ ᱜᱚᱫᱚᱜ ᱢᱮ ᱤᱧᱟᱜ ᱚᱲᱟᱜ ᱠᱷᱚᱱ! ᱛᱤᱥ ᱦᱚᱸ ᱟᱢᱟᱜ ᱢᱮᱫᱦᱟ ᱟᱞᱚᱧ ᱧᱮᱞ ᱢᱟ! ᱩᱰᱩᱠ ᱜᱚᱫᱚᱜ ᱢᱮ! ᱩᱰᱩᱠ ᱜᱚᱫᱚᱜ ᱢᱮ ᱱᱚᱰᱮ ᱠᱷᱚᱱ! ᱚᱱᱤᱞ, ᱚᱱᱤᱞ, ᱟᱞᱚᱢ ᱪᱟᱞᱟᱜᱼᱟ᱾ ᱟᱲᱟᱜ ᱤᱧ ᱢᱮᱥᱮ᱾ ᱛᱤᱥ ᱦᱚᱸ ᱱᱚᱣᱟ ᱚᱲᱟᱜ ᱟᱞᱚᱢ ᱦᱤᱡᱩᱜᱼᱟ᱾ ᱵᱟᱵᱟ, ᱵᱟᱵᱟ, ᱪᱮᱫ ᱪᱤᱠᱟᱹᱭᱮᱱᱟ ᱵᱟᱵᱟ? ᱪᱤᱠᱟᱹᱭᱮᱱᱟ ᱵᱟᱵᱟ? ᱪᱤᱠᱟᱹᱭᱮᱱᱟ ᱵᱟᱵᱟ? ᱪᱮᱫ ᱪᱤᱠᱟᱹᱭᱮᱱᱟ? ᱥᱟᱵᱮᱢ, ᱥᱟᱵᱮᱢ᱾ ᱱᱚᱰᱮ ᱫᱩᱲᱩᱵ ᱢᱮ, ᱱᱚᱰᱮ ᱫᱩᱲᱩᱵ ᱢᱮ, ᱫᱩᱲᱩᱵ ᱢᱮ᱾ ᱟᱥᱟ, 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 ᱟᱢ ᱵᱟᱵᱟ ᱴᱷᱮᱱ ᱛᱟᱦᱮᱸ ᱦᱟᱛᱟᱲᱚᱜ ᱢᱮ, ᱤᱧ ᱰᱟᱠᱛᱟᱨᱤᱧ ᱦᱚᱦᱚ ᱟᱹᱜᱩᱭ ᱠᱟᱱᱟ᱾ ᱵᱟᱝ, ᱵᱟᱝ ᱥᱩᱱᱤᱞ, ᱵᱟᱝ᱾ ᱤᱧ ᱡᱚᱴᱮᱫ ᱠᱟᱛᱮ ᱠᱟᱛᱷᱟ ᱮᱢᱟᱹᱧ ᱢᱮ, ᱤᱧᱟᱜ ᱦᱟᱥᱟ ᱥᱚᱢᱯᱚᱛᱤ ᱠᱷᱚᱱᱟᱜ ᱠᱟᱹᱴᱤᱡ ᱛᱟᱞᱟᱝ ᱨᱮᱦᱚᱸ ᱟᱞᱚᱢ ᱦᱟᱹᱴᱤᱧᱟᱭᱟ᱾ ᱠᱟᱛᱷᱟ ᱮᱢᱟᱹᱧ ᱢᱮ᱾ ᱤᱧ ᱠᱟᱛᱷᱟᱧ ᱮᱢᱟᱢ ᱠᱟᱱᱟ ᱵᱟᱵᱟ, ᱟᱢ ᱠᱟᱹᱴᱤᱡ ᱥᱟᱱᱛᱚ ᱧᱚᱜᱚᱜ ᱢᱮ, ᱤᱧ ᱰᱟᱠᱛᱟᱨᱤᱧ ᱦᱚᱦᱚ ᱟᱹᱜᱩᱭ ᱠᱟᱱᱟ᱾ ᱞᱚᱜᱚᱱ ᱪᱟᱞᱟᱜ ᱢᱮ᱾ ᱫᱟᱫᱩ! ᱢᱟ, ᱥᱟᱵ ᱛᱟᱢ, ᱥᱟᱵ ᱛᱟᱢ᱾ ᱵᱟᱵᱟ᱾ ᱫᱟᱫᱩ, ᱵᱟᱵᱟ, ᱠᱚᱥᱴᱚ ᱠᱟᱱᱟ ᱵᱟᱵᱟ᱾ ᱫᱟᱫᱩ? ᱪᱮᱫ ᱦᱚᱸ ᱵᱟᱹᱧ ᱪᱤᱠᱟᱹ ᱠᱟᱱᱟ ᱫᱟᱫᱩ᱾ ᱵᱟᱵᱟ᱾ ᱵᱟᱹᱧ ᱪᱤᱠᱟᱹ ᱠᱟᱱᱟ ᱫᱟᱫᱩ᱾ ᱵᱟᱵᱟ᱾ ᱵᱟᱵᱟ᱾ ᱦᱮᱞᱳ, ᱰᱚᱠᱴᱚᱨ ᱥᱚᱨᱮᱱ᱾ ᱵᱟᱵᱟ! ᱟᱨᱮ, ᱪᱮᱫ ᱞᱮᱠᱟᱨᱤᱧ ᱞᱟᱹᱭᱟᱢᱟ ᱢᱟᱥᱮ? ᱛᱮᱦᱮᱧ ᱛᱩᱨᱩᱭ ᱪᱟᱸᱫᱚ ᱦᱩᱭᱩᱜ ᱠᱟᱱᱟ, ᱩᱱ ᱦᱤᱞᱳᱜ ᱠᱳᱱᱳ ᱠᱷᱚᱵᱚᱨ ᱜᱮ ᱵᱟᱹᱱᱩᱜ ᱟᱱᱟ᱾ ᱥᱟᱹᱨᱤᱜᱮ ᱟᱹᱰᱤ ᱦᱟᱦᱟᱲᱟ ᱨᱮᱱᱟᱜ ᱠᱟᱛᱷᱟ᱾ ᱭᱟᱝ ᱢᱮᱱ ᱪᱮᱫ ᱮ ᱠᱟᱹᱢᱤ ᱵᱟᱲᱟᱭᱟ, ᱚᱱᱟ ᱠᱚᱫᱚ ᱵᱟᱝ ᱠᱟᱛᱮ ᱟᱫ ᱠᱟᱰᱟ ᱞᱮᱠᱟᱭ ᱫᱟᱬᱟ ᱵᱟᱲᱟᱭ ᱠᱟᱱᱟ᱾ ᱥᱟᱹᱨᱤᱜᱮ, ᱩᱱᱤ ᱤᱫᱤ ᱠᱟᱛᱮ ᱟᱞᱮ ᱛᱤᱱᱟᱹᱜ ᱪᱤᱱᱛᱟᱹ ᱨᱮᱞᱮ ᱛᱟᱦᱮᱱᱟ, ᱚᱱᱟ ᱫᱚ ᱪᱟᱸᱫᱚ ᱵᱚᱸᱜᱟ ᱜᱮ ᱵᱟᱰᱟᱭᱟᱭ᱾ ᱧᱮᱞ ᱢᱮ ᱦᱤᱞᱤ ᱫᱟᱹᱭ, ᱡᱟᱦᱟᱸᱭ ᱟᱡᱟᱜ ᱵᱩᱜᱤ ᱵᱟᱹᱲᱤᱡ ᱵᱟᱭ ᱩᱭᱦᱟᱹᱨᱟ, ᱩᱱᱤ ᱠᱷᱟᱹᱛᱤᱨ ᱟᱵᱚ ᱪᱤᱱᱛᱟᱹ ᱠᱟᱛᱮ ᱞᱟᱵᱷ ᱪᱮᱫ? ᱳ, ᱥᱩᱱᱤᱞ, ᱟᱢ ᱢᱤᱫᱴᱟᱝ ᱠᱟᱛᱷᱟ ᱵᱟᱝ ᱞᱟᱹᱭ ᱦᱩᱭ ᱠᱟᱱᱟ᱾ ᱠᱟᱹᱭ ᱵᱤᱜᱽᱜᱟᱱ ᱤᱫᱤ ᱠᱟᱛᱮ ᱦᱟᱭᱟᱨ ᱴᱨᱮᱱᱤᱝ ᱞᱟᱹᱜᱤᱫ ᱛᱮ ᱥᱠᱚᱴᱞᱮᱱᱰ ᱤᱧ ᱪᱟᱞᱟᱜ ᱠᱟᱱᱟ᱾ ᱟᱨᱮ, congratulation, congratulation. Thank you, thank you. ᱟᱹᱰᱤ ᱨᱟᱹᱥᱠᱟᱹ ᱨᱮᱱᱟᱜ ᱠᱟᱛᱷᱟ᱾ Thank you, ᱦᱤᱞᱤ ᱫᱟᱹᱭ᱾ ᱵᱟᱨ ᱥᱮᱨᱢᱟ ᱜᱟᱱ ᱟᱯᱮ ᱥᱟᱞᱟᱜ ᱧᱮᱯᱮᱞ ᱵᱟᱝ ᱦᱩᱭ ᱫᱟᱲᱮᱭᱟᱜᱼᱟ᱾ ᱳ, ᱥᱩᱱᱤᱞ, ᱤᱧᱟᱹᱜ ᱚᱲᱟᱜ ᱨᱮᱱᱟᱜ ᱠᱷᱚᱡᱽ ᱠᱷᱚᱵᱚᱨᱮᱢ ᱫᱚᱦᱚᱭᱟ, ᱦᱮᱸ? ᱯᱩᱞᱤᱥ ᱠᱟᱠᱩ? ᱦᱮᱸ? ᱟᱢ ᱯᱩᱞᱤᱥ ᱵᱟᱝ ᱵᱮᱱᱟᱣᱮᱱᱟᱢ? ᱦᱮᱸ? ᱟᱢᱮᱢ ᱯᱩᱞᱤᱥᱚᱜᱼᱟ? ᱚᱞ ᱨᱟᱭᱤᱴ᱾ ᱟᱢ ᱥᱮᱬᱟ ᱞᱮᱱ ᱢᱮ, ᱤᱧ ᱯᱩᱞᱤᱥᱤᱧ ᱵᱮᱱᱟᱣ ᱢᱮᱭᱟ᱾ ᱥᱟᱹᱨᱤ? ᱥᱟᱹᱨᱤ, ᱯᱨᱚᱢᱤᱥ᱾ Thank you. ᱟᱪᱪᱷᱟ, ᱦᱤᱞᱤ ᱫᱟᱹᱭ, ᱢᱟ ᱛᱟᱦᱞᱮ ᱤᱱᱠᱟᱹ ᱜᱮ᱾ ᱛᱟᱲᱟᱢᱮᱜ ᱟᱹᱧ᱾ ᱟᱪᱪᱷᱟ, ᱟᱪᱪᱷᱟ, ᱟᱪᱪᱷᱟ᱾ ᱟᱨᱮ ᱵᱟᱝ, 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 ᱟᱢ ᱫᱚ ᱵᱟᱦᱨᱮ ᱥᱮᱱ ᱵᱟᱝ ᱪᱟᱞᱟᱣ ᱦᱩᱭᱩᱜ ᱛᱟᱢᱟ᱾ ᱡᱚᱦᱟᱨ ᱜᱮ᱾ ᱦᱤᱡᱩᱜ ᱢᱮ ᱢᱟᱢᱟ, ᱦᱤᱡᱩᱜ ᱢᱮ᱾ ᱠᱷᱚᱡᱽ ᱯᱟᱸᱪ ᱪᱤᱱᱛᱟᱹ ᱵᱷᱟᱵᱽᱱᱟ ᱪᱟᱵᱟᱭᱮᱱᱟ ᱵᱷᱚᱬᱡᱟ᱾ ᱚᱵᱷᱟᱜᱟᱭ ᱨᱩᱣᱟᱹᱲ ᱦᱮᱡ ᱟᱠᱟᱱᱟ᱾ ᱨᱩᱣᱟᱹᱲ ᱦᱮᱡ ᱟᱠᱟᱱ ᱠᱷᱟᱱ ᱚᱲᱟᱜ ᱵᱟᱭ ᱦᱮᱡ ᱞᱮᱱᱟ ᱪᱮᱫᱟᱜ? ᱦᱤᱡᱩᱜᱼᱟᱭ ᱚᱠᱟ ᱢᱮᱫᱦᱟ ᱛᱮ? ᱢᱤᱫᱴᱟᱝ ᱵᱟᱝ ᱴᱷᱤᱠᱟᱜ ᱴᱷᱤᱠ ᱠᱟᱣᱫ ᱵᱚᱱᱟ᱾ ᱵᱟᱝ ᱴᱷᱤᱠᱟ? ᱦᱳᱭ ᱵᱟᱹᱦᱩ, ᱚᱱᱤᱞ ᱫᱚᱭ ᱵᱟᱯᱞᱟ ᱴᱷᱤᱠ ᱮᱱᱟ᱾ ᱵᱟᱝᱟ, ᱵᱟᱝᱟ ᱢᱟᱢᱚ, ᱤᱧᱤᱧ ᱵᱟᱯᱞᱟ ᱟᱠᱟᱱᱟ, ᱱᱚᱣᱟ ᱠᱟᱛᱷᱟ ᱟᱢᱟᱜ ᱞᱟᱹᱭ ᱴᱷᱤᱠ ᱵᱟᱝ ᱦᱩᱭ ᱞᱮᱱᱟ᱾ ᱧᱮᱞ ᱢᱮ, ᱤᱧ ᱡᱟᱦᱟᱸᱧ ᱞᱟᱹᱭᱮᱜᱼᱟ, ᱚᱱᱟ ᱫᱚ ᱟᱢᱟᱜ ᱵᱷᱟᱹᱜᱤ ᱞᱟᱹᱜᱤᱫ ᱜᱮ᱾ ᱟᱢ ᱵᱟᱵᱟ ᱜᱩᱡᱩᱜ ᱢᱟᱲᱟᱝ ᱨᱮ ᱥᱩᱱᱤᱞ ᱡᱮᱞᱮᱠᱟ ᱟᱢᱟᱜ ᱵᱷᱟᱜᱽ ᱡᱮᱢᱚᱱ ᱟᱡᱟᱜ ᱧᱩᱛᱩᱢ ᱨᱮ ᱚᱞ ᱟᱠᱟᱫ ᱟᱭ, ᱚᱱᱠᱟ ᱜᱮ ᱤᱧ ᱦᱚᱸ ᱚᱱᱠᱟ ᱜᱮ ᱤᱧ ᱵᱷᱚᱬᱡᱟᱣᱟᱜ ᱵᱷᱟᱜᱽ ᱫᱚ ᱩᱴᱤ ᱩᱴᱤᱧ ᱟᱹᱫᱟᱹᱭ ᱩᱰᱩᱠᱟ᱾ ᱫᱩᱞᱤ, ᱫᱩᱞᱤ ᱟᱢ ᱵᱟᱹᱦᱩ ᱞᱮᱠᱟᱛᱮ ᱚᱱᱟ ᱚᱲᱟᱜ ᱛᱮ ᱥᱮᱱᱚᱜᱼᱟᱭ᱾ ᱛᱮᱦᱮᱧ ᱠᱷᱚᱱᱟᱜ ᱟᱹᱵᱤᱱ ᱫᱚ ᱛᱤᱨᱤ ᱯᱩᱨᱩᱥ᱾ ᱪᱮᱫ ᱮᱢ ᱞᱟᱹᱭᱮᱜᱼᱟ ᱱᱚᱣᱟ ᱠᱚᱫᱚ ᱟᱢ? ᱜᱟᱭᱟᱱ ᱟᱞᱚᱢ ᱩᱫᱩᱜᱟ, ᱜᱟᱭᱟᱱ ᱩᱫᱩᱜ ᱤᱫᱤ ᱢᱮ᱾ ᱛᱤᱱᱟᱹᱝ ᱫᱤᱱ ᱠᱟᱹᱢᱤ ᱵᱟᱝ ᱟᱹᱫᱟᱹᱭᱚᱜ ᱠᱟᱱᱟ, ᱩᱱ ᱫᱤᱱ ᱫᱚ ᱟᱹᱵᱤᱱ ᱫᱚ ᱛᱤᱨᱤ ᱯᱩᱨᱩᱥ᱾ ᱱᱚᱣᱟ ᱜᱮ ᱜᱟᱭᱟᱱ ᱨᱮᱱᱟᱜ ᱯᱩᱭᱞᱩ ᱪᱤᱛᱟᱹᱨ᱾ ᱦᱮᱸ, ᱟᱢ ᱫᱚ ᱠᱷᱟᱹᱞᱤ ᱤᱧᱟᱹᱜ ᱠᱟᱛᱷᱟ ᱞᱮᱠᱟᱛᱮ ᱠᱟᱹᱢᱤ ᱤᱫᱤ ᱢᱮ᱾ ᱢᱤᱫ ᱜᱷᱟᱹᱲᱤᱡ ᱛᱟᱭᱚᱢ ᱠᱷᱟᱱ ᱜᱮ ᱱᱟᱜ ᱥᱩᱱᱤᱞᱮ ᱦᱤᱡᱩᱜᱼᱟ᱾ ᱵᱟᱝᱟ, ᱵᱟᱝᱟ, ᱩᱱᱤ ᱧᱮᱞ ᱛᱮᱫᱚ ᱟᱞᱚᱢ ᱫᱟᱜ ᱞᱮᱠᱟᱜᱼᱟ ᱱᱟᱜ᱾ ᱠᱚᱰᱨᱟ ᱠᱚᱰᱨᱟ ᱠᱟᱛᱷᱟᱢ ᱞᱟᱹᱭᱟ᱾ ᱛᱟᱭᱚᱢ ᱛᱮ ᱫᱩᱞᱤ ᱴᱷᱤᱠ ᱜᱚᱫ ᱠᱟᱜᱼᱟᱭ ᱱᱟᱜ, ᱳᱠᱮ? ᱧᱮᱞ ᱢᱮ, ᱚᱱᱟ ᱫᱚ ᱟᱢᱟᱜ ᱠᱩᱥᱤ᱾ ᱫᱩᱞᱤ, ᱟᱢ ᱫᱚ ᱵᱷᱤᱛᱨᱤ ᱥᱮᱱ ᱵᱚᱞᱚᱱ ᱢᱮ᱾ ᱢᱤᱫᱴᱟᱝ ᱚᱲᱟᱜ ᱨᱤᱱᱤᱡ ᱵᱟᱹᱦᱩ ᱠᱩᱲᱤ ᱪᱮᱫ ᱞᱮᱠᱟᱭ ᱨᱚᱲᱟ, ᱚᱠᱟ ᱞᱮᱠᱟᱭ ᱥᱟᱡᱟᱣᱜᱼᱟ, ᱚᱱᱠᱟ ᱜᱮ ᱥᱟᱡᱟᱣ ᱦᱤᱡᱩᱜ ᱢᱮ᱾ ᱫᱩ᱾ ᱚᱱᱤᱱᱫᱚ? ᱦᱮᱸ? ᱦᱮᱡ ᱮᱱᱟᱭ, ᱦᱮᱡ ᱮᱱᱟᱭ᱾ ᱠᱚᱰᱨᱟ, ᱠᱚᱰᱨᱟ᱾ ᱫᱮᱞᱟ, ᱵᱷᱚᱲᱡᱟ᱾ ᱫᱮᱞᱟ, ᱵᱷᱚᱲᱡᱟ᱾ ᱠᱚᱰᱨᱟ᱾ ᱫᱩᱲᱩᱵ ᱵᱤᱱ, ᱵᱷᱚᱲᱡᱟ, ᱫᱩᱲᱩᱵ ᱵᱤᱱ᱾ ᱪᱮᱞᱮᱭᱟ? ᱵᱟᱯᱞᱟᱭᱮᱱᱟᱢ, ᱠᱟᱹᱴᱤᱡ ᱠᱷᱚᱵᱚᱨ ᱦᱚᱸ ᱵᱟᱢ ᱮᱢᱟᱜ ᱞᱤᱧᱟ, ᱦᱮᱸ? ᱧᱟᱛᱟᱧ ᱮᱨᱟ ᱫᱚ ᱩᱠᱩᱨᱤᱡ ᱢᱟᱢᱚ? ᱟᱸᱡᱚᱢᱮᱜ ᱟᱢ? ᱵᱟᱝᱟ, ᱵᱟᱝᱟ, ᱞᱟᱡᱟᱣ ᱨᱮᱱᱟᱜ ᱫᱚ ᱪᱮᱫ ᱦᱚᱸ ᱵᱟᱹᱱᱩᱜᱼᱟ᱾ ᱱᱩᱠᱤᱱ ᱫᱚ ᱚᱱᱤᱞ ᱨᱤᱱ ᱟᱡ ᱫᱟᱫᱟ ᱟᱨ ᱟᱡ ᱦᱤᱞᱤ ᱵᱟᱹᱦᱩᱭᱳ᱾ ᱦᱮᱸ? ᱚᱱᱤᱞᱤᱡ ᱵᱟᱹᱦᱩ᱾ ᱟᱨᱮ, ᱛᱟᱦᱮᱱᱟ, ᱛᱟᱦᱮᱱᱟ, ᱛᱟᱦᱮᱱᱟ᱾ ᱛᱟᱦᱮᱱᱚᱜ, ᱛᱟᱦᱮᱱᱚᱜ᱾ ᱟᱢᱟᱜ ᱴᱷᱟᱶ ᱚᱸᱰᱮ ᱫᱚ ᱵᱟᱝᱟ ᱢᱟᱹᱭ, ᱱᱚᱸᱰᱮ᱾ ᱚᱲᱟᱜ ᱪᱚᱞᱚ ᱚᱱᱤᱞ᱾ ᱚᱠᱚᱭᱟᱜ ᱚᱲᱟᱜ ᱤᱧ ᱪᱟᱞᱟᱜᱼᱟ? ᱵᱟᱵᱟ ᱢᱟ ᱥᱟᱱᱟᱢᱟᱜ ᱟᱢᱟᱜ ᱧᱩᱛᱩᱢ ᱨᱮ ᱚᱞ ᱦᱚᱴᱚ ᱟᱠᱟᱫᱼᱟᱭ᱾ ᱚᱠᱟ ᱟᱹᱭᱫᱟᱹᱨ ᱛᱮ ᱚᱸᱰᱮᱧ ᱥᱮᱱᱚᱜᱼᱟ? ᱤᱧᱤᱡ ᱵᱚᱠᱚᱧ, ᱚᱱᱟ ᱟᱹᱭᱫᱟᱹᱨ ᱛᱮ᱾ ᱢᱤᱫ ᱮᱸᱜᱟᱛ ᱵᱚᱭᱦᱟ ᱠᱷᱟᱱ ᱡᱟᱹᱱᱤᱡ ᱤᱧ ᱥᱮᱱ ᱠᱚᱜᱼᱟ, ᱢᱮᱱᱠᱷᱟᱱ ᱤᱧ ᱢᱟ ᱪᱷᱩᱴᱠᱤ ᱦᱚᱯᱚᱱ᱾ ᱱᱚᱣᱟ ᱠᱟᱛᱷᱟ ᱟᱢᱮᱢ ᱢᱮᱱ ᱫᱟᱲᱮᱭᱟᱫᱟ? ᱚᱠᱟ ᱦᱤᱞᱳᱜ ᱟᱢ ᱥᱟᱞᱟᱜ ᱪᱷᱩᱴᱠᱤ ᱟᱭᱳ ᱦᱚᱯᱚᱱ ᱞᱮᱠᱟᱧ ᱵᱮᱵᱚᱦᱟᱨ ᱟᱠᱟᱫᱼᱟ? ᱞᱟᱹᱭ ᱢᱮ ᱚᱱᱤᱞ, ᱞᱟᱹᱭ ᱢᱮ᱾ ᱱᱚᱣᱟ ᱫᱚ ᱤᱠᱷᱟᱹᱱ ᱴᱷᱤᱠ ᱵᱟᱢ ᱞᱟᱹᱭ ᱞᱮᱜᱼᱟ ᱵᱟᱹᱵᱩ᱾ ᱟᱞᱮ ᱤᱠᱷᱟᱹᱱ ᱛᱤᱥ ᱦᱚᱸ ᱚᱱᱠᱟ ᱵᱟᱞᱮ ᱵᱷᱟᱹᱵᱤ ᱟᱠᱟᱫ ᱢᱮᱭᱟ᱾ ᱵᱟᱯᱮ ᱵᱷᱟᱹᱵᱤ ᱟᱠᱟᱫᱼᱟ, ᱵᱟᱵᱟ ᱵᱟᱧᱪᱟᱣ ᱮ ᱛᱟᱦᱮᱸᱭᱟ ᱚᱱᱟᱛᱮ᱾ ᱩᱱᱫᱚ ᱡᱷᱚᱛᱚᱣᱟᱜ ᱨᱮ ᱦᱚᱠ ᱵᱟᱝ ᱛᱟᱦᱮᱸ ᱠᱟᱱ ᱛᱟᱹᱵᱤᱱᱟ᱾ ᱚᱱᱟ ᱦᱚᱠ ᱴᱚᱠ ᱠᱟᱛᱷᱟ ᱠᱚᱫᱚ ᱤᱠᱟᱹ ᱠᱟᱜ ᱢᱮ᱾ ᱥᱟᱱᱟᱢ ᱥᱚᱢᱯᱚᱛᱛᱤ ᱪᱮᱛᱟᱱ ᱨᱮ ᱟᱢᱟᱜ ᱟᱹᱭᱫᱟᱹᱨ ᱢᱮᱱᱟᱜᱼᱟ᱾ ᱚᱱᱟᱜᱮ ᱡᱩᱫᱤᱢ ᱵᱷᱟᱹᱵᱤᱭᱮᱫ ᱠᱷᱟᱱ, ᱮᱱᱠᱷᱟᱱ ᱟᱫᱷᱟ ᱥᱚᱢᱯᱚᱛᱛᱤ ᱟᱢ ᱤᱧᱟᱹᱜ ᱧᱩᱛᱩᱢ ᱨᱮᱢ ᱚᱞ ᱫᱟᱲᱮᱭᱟᱜᱼᱟ? ᱵᱟᱝ, ᱵᱟᱝ ᱥᱩᱱᱤᱞ, ᱵᱟᱝ᱾ ᱤᱧ ᱡᱚᱴᱮᱫ ᱠᱟᱛᱮ ᱠᱟᱛᱷᱟ ᱮᱢᱟᱹᱧ ᱢᱮ, ᱤᱧᱟᱹᱜ ᱦᱟᱥᱟ ᱥᱚᱢᱯᱚᱛᱛᱤ ᱠᱷᱚᱱᱟᱜ ᱠᱟᱹᱴᱤᱡ ᱛᱟᱞᱟᱝ ᱨᱮᱦᱚᱸ ᱟᱞᱚᱢ ᱦᱟᱹᱴᱤᱧᱟᱹᱧᱟ, ᱠᱟᱛᱷᱟ ᱮᱢᱟᱹᱧ ᱢᱮ᱾ ᱪᱮᱞᱮ, ᱛᱷᱤᱨ ᱮᱱᱟᱢ ᱪᱮᱫᱟᱜ? ᱞᱟᱹᱭ ᱢᱮ, ᱫᱟᱲᱮᱭᱟᱜ ᱟᱢ ᱚᱞ ᱦᱟᱹᱴᱤᱧ? ᱵᱟᱲᱟᱭᱟᱹᱧ, ᱵᱟᱲᱟᱭᱟᱹᱧ ᱵᱟᱢ ᱫᱟᱲᱮᱭᱟᱜᱼᱟ᱾ ᱵᱟᱝ, ᱢᱟᱱᱮ, ᱡᱟᱦᱟᱸ ᱛᱤᱱᱟᱹᱜ ᱴᱟᱠᱟ ᱞᱟᱜᱟᱜᱼᱟ ᱤᱧ ᱮᱢᱟᱢᱟ, ᱢᱮᱱᱠᱷᱟᱱ ᱢᱮᱱᱠᱷᱟᱱ ᱵᱟᱢ ᱚᱞ ᱦᱟᱹᱴᱤᱧ ᱫᱟᱲᱮᱭᱟᱜᱼᱟ, ᱚᱱᱟ ᱜᱮᱛᱚ? ᱟᱢ ᱪᱮᱫ ᱮᱢ ᱵᱷᱟᱹᱵᱤ ᱟᱠᱟᱫᱼᱟ? ᱠᱚᱠᱚ ᱡᱩᱜᱤ ᱞᱮᱠᱟ ᱟᱢ ᱴᱷᱮᱱ ᱛᱤ ᱟᱛᱟᱝ ᱠᱟᱛᱮ ᱴᱟᱠᱟᱧ ᱦᱟᱛᱟᱣ ᱛᱮ ᱟᱨ ᱚᱱᱟ ᱴᱟᱠᱟ ᱛᱮ ᱟᱢ? ᱵᱟᱝᱟ, ᱤᱧ ᱫᱚ ᱵᱟᱹᱧ ᱪᱟᱞᱟᱜᱼᱟ, ᱤᱧ ᱫᱚ ᱵᱟᱹᱧ ᱪᱟᱞᱟᱜᱼᱟ᱾ ᱪᱟᱞᱟᱣ ᱡᱚᱝ ᱢᱮ ᱟᱢ ᱫᱚ ᱱᱚᱰᱮ ᱠᱷᱚᱱ᱾ ᱵᱟᱝᱟ, ᱩᱱᱠᱤᱱ ᱫᱚ ᱵᱟᱹᱠᱤᱱ ᱪᱟᱞᱟᱜᱼᱟ᱾ ᱢᱟᱨᱟᱝ ᱫᱟᱫᱟ ᱫᱚ ᱵᱟᱵᱟ ᱥᱚᱢᱟᱱ᱾ ᱩᱱᱠᱤᱱ ᱱᱤᱡᱮ ᱛᱮᱫ ᱛᱮ ᱤᱫᱤ ᱠᱤᱱ ᱦᱮᱡ ᱟᱠᱟᱱᱟ᱾ ᱟᱨ ᱩᱱᱠᱤᱱ ᱟᱢᱮᱢ ᱚᱯᱚᱢᱟᱱᱮᱫ ᱠᱤᱱᱟ᱾ ᱟᱢ ᱞᱟᱡᱟᱣ ᱵᱟᱢ ᱵᱩᱡᱷᱟᱹᱣᱮᱫᱼᱟ? ᱡᱩᱞᱤ! ᱟᱢᱮᱢ ᱪᱟᱞᱟᱜ ᱟᱨ ᱵᱟᱢ ᱪᱟᱞᱟᱜ, ᱤᱧ ᱫᱚ ᱧᱟᱛᱟᱧ ᱮᱨᱟ ᱛᱟᱹᱠᱤᱱ ᱥᱟᱞᱟᱜ ᱤᱧ ᱪᱟᱞᱟᱜᱼᱟ᱾ ᱥᱟᱹᱨᱤᱜᱮ ᱟᱢ ᱫᱚᱧ ᱞᱩᱠᱠᱷᱤ ᱢᱟᱹᱭ᱾ ᱫᱮᱞᱟ, ᱫᱮᱞᱟ, ᱵᱷᱤᱛᱤᱨ ᱥᱮᱱ ᱫᱮᱞᱟ᱾ ᱟᱨᱮ! ᱪᱟᱞᱟᱜ ᱠᱟᱹᱱᱟᱹᱧ ᱜᱚᱝᱠᱮ᱾ ᱵᱟᱦᱨᱮ ᱥᱮᱱ ᱨᱮ ᱢᱟᱞ ᱯᱚᱛᱨᱚ ᱢᱮᱱᱟᱜᱼᱟ, ᱵᱷᱤᱛᱤᱨ ᱥᱮᱱ ᱟᱹᱜᱩᱭ ᱢᱮ᱾ ᱟᱪᱪᱷᱟ᱾ ᱫᱮᱞᱟ, ᱫᱮᱞᱟ᱾ ᱱᱩᱠᱤᱱᱟᱜ ᱚᱲᱟᱜ ᱩᱫᱩᱜ ᱟᱭ ᱢᱮ᱾ ᱦᱳᱭ, ᱫᱮᱞᱟ᱾ ᱫᱮᱞᱟ᱾ ᱪᱚᱞᱚ᱾ ᱫᱮᱞᱟ᱾ ᱟᱨᱮ ᱵᱟᱝᱟ, ᱵᱟᱝᱟ, ᱛᱮᱦᱮᱧ ᱥᱤᱸᱜᱟᱹᱲ ᱵᱮᱲᱟ ᱫᱚ ᱮᱠᱟᱞ ᱜᱮ ᱵᱟᱹᱧ ᱥᱚᱢᱚᱭ ᱫᱟᱲᱮᱭᱟᱜ ᱠᱟᱱᱟ᱾ ᱛᱮᱦᱮᱧ ᱥᱤᱸᱜᱟᱹᱲ ᱫᱚ ᱮᱨᱟᱧ ᱥᱟᱞᱟᱜ ᱩᱰᱩᱠᱚᱜ ᱨᱮᱱᱟᱜ ᱢᱮᱱᱟᱜᱼᱟ᱾ ᱜᱟᱯᱟ? ᱦᱮᱸ, ᱜᱟᱯᱟ ᱱᱤᱦᱟᱹᱛᱤᱧ ᱦᱤᱡᱩᱜ ᱠᱟᱱᱟ᱾ ᱳᱠᱮ, ᱳᱠᱮ, ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱤᱞ᱾ ᱭᱮᱥ, ᱥᱟᱨ᱾ ᱱᱚᱣᱟ ᱯᱷᱟᱭᱤᱞ ᱵᱷᱟᱜᱮ ᱴᱷᱤᱠ ᱧᱮᱞ ᱜᱚᱫ ᱠᱟᱜ ᱢᱮᱥᱮ᱾ Okay, sir. Good morning, sir. Good morning. ᱫᱮᱞᱟ, ᱫᱮᱞᱟ ᱢᱟᱢᱩ, ᱫᱮᱞᱟ᱾ ᱱᱚᱣᱟ ᱯᱷᱟᱭᱤᱞ ᱴᱟᱜ ᱧᱮᱞ ᱯᱮᱥᱮ ᱵᱷᱚᱬᱡᱟ᱾ ᱦᱚᱞᱟ ᱟᱹᱵᱤᱱᱟᱜ ᱠᱟᱛᱷᱟᱧ ᱩᱭᱦᱟᱹᱨ ᱵᱟᱲᱟᱭᱮᱫ ᱛᱟᱦᱮᱸᱫ᱾ ᱤᱧᱟᱜ ᱠᱟᱛᱷᱟ? ᱤᱧᱟᱜ ᱠᱟᱛᱷᱟ ᱟᱨᱦᱚᱸ ᱪᱮᱫ ᱮᱢ ᱩᱭᱦᱟᱹᱨᱮᱫ ᱛᱟᱦᱮᱸᱫ? ᱟᱹᱵᱤᱱ ᱟᱨᱦᱚᱸ ᱥᱚᱝᱥᱟᱨ ᱵᱤᱱ᱾ ᱵᱟᱝᱟ, ᱵᱟᱝᱟ, ᱚᱱᱟ ᱠᱚᱨᱢᱚ ᱫᱚ ᱟᱞᱚᱢ ᱢᱮᱛᱟᱹᱧᱟ ᱵᱷᱚᱬᱡᱟ᱾ ᱟᱢ ᱦᱟᱛᱚᱢ 4 ᱥᱮᱨᱢᱟ ᱨᱤᱱᱤᱡ ᱜᱤᱫᱽᱨᱟᱹ ᱵᱟᱹᱜᱤ ᱦᱚᱴᱚ ᱠᱟᱛᱮ ᱥᱚᱨᱚᱜ ᱛᱮ ᱪᱟᱞᱟᱣ ᱮᱱᱟᱭ᱾ ᱱᱤᱛᱚᱜ ᱩᱱᱤ ᱜᱤᱫᱽᱨᱟᱹ ᱱᱟᱯᱟᱭ ᱥᱟᱺᱦᱤᱡ ᱛᱤᱧ ᱦᱟᱨᱟ ᱵᱩᱨᱩ ᱫᱟᱲᱮᱭᱟᱭ ᱠᱷᱟᱱ ᱜᱮ ᱤᱧ ᱫᱚ ᱠᱩᱥᱤ᱾ ᱢᱮᱱᱠᱷᱟᱱ ᱩᱱᱤ ᱜᱤᱫᱽᱨᱟᱹ ᱢᱤᱥᱨᱟᱢ ᱴᱷᱮᱱ ᱛᱤᱱ ᱫᱤᱱ ᱵᱤᱱ ᱫᱚᱦᱚᱭᱮᱭᱟ? ᱚᱱᱟᱛᱤᱧ ᱞᱟᱹᱭᱮᱫ ᱛᱟᱦᱮᱸᱫ ᱡᱮ ᱵᱟᱝᱟ, ᱵᱟᱝᱟ ᱵᱷᱚᱬᱡᱟ, ᱚᱱᱟ ᱠᱚᱨᱮ ᱫᱚ ᱤᱧ ᱫᱚ ᱟᱫᱚ ᱵᱟᱹᱱᱩᱜ ᱤᱧᱟ᱾ ᱤᱱᱟᱹ ᱪᱷᱟᱲᱟ ᱥᱟᱹᱨᱤ ᱠᱟᱛᱷᱟ ᱞᱟᱹᱭᱛᱮ ᱪᱮᱫ ᱵᱟᱲᱟᱭᱟᱢ? ᱱᱮᱛᱟᱨ ᱤᱧ ᱫᱚ ᱚᱱᱟ ᱛᱤᱨᱞᱟᱹ ᱡᱟᱹᱛ ᱴᱟᱜ ᱜᱤᱧ ᱦᱤᱨᱠᱟᱹᱦᱟᱜᱼᱟ᱾ ᱦᱤᱨᱠᱟᱹ ᱟᱹᱵᱤᱱ? ᱪᱮᱫᱟᱜ? ᱢᱤᱫᱴᱟᱝ ᱛᱤᱨᱞᱟᱹ ᱦᱚᱯᱚᱱ ᱤᱧ ᱟᱭᱳ ᱞᱮᱠᱟᱧ ᱢᱟᱱᱟᱣ ᱜᱩᱱᱟᱹᱣᱮ ᱛᱟᱦᱮᱸᱫ, ᱢᱮᱱᱠᱷᱟᱱ ᱛᱤᱥᱤᱧ ᱧᱮᱞ ᱠᱮᱫᱮᱭᱟ ᱟᱡ ᱵᱚᱸᱜᱟ ᱥᱚᱢᱟᱱ ᱡᱟᱶᱟᱭ ᱟᱨ ᱵᱟᱦᱟ ᱞᱮᱠᱟᱱ ᱢᱤᱫᱴᱟᱝ ᱵᱟᱞᱚᱠ ᱛᱟᱦᱮᱱ ᱛᱩᱞᱩᱡ ᱵᱟᱦᱨᱮ ᱨᱮ ᱜᱟᱛᱮ ᱛᱟᱭ ᱥᱟᱞᱟᱜ ᱮ ᱠᱷᱮᱞᱰᱩ ᱮᱱᱮᱡ ᱠᱮᱜᱼᱟ᱾ ᱤᱱᱟᱹ ᱦᱤᱞᱳᱜ ᱠᱷᱚᱱ ᱜᱮ ᱱᱚᱣᱟ ᱡᱮᱫ ᱴᱟᱜ ᱤᱧ ᱦᱤᱨᱠᱟᱹ᱾ ᱡᱷᱚᱛᱚ ᱠᱷᱚᱱ ᱫᱩᱠ ᱨᱮᱱᱟᱜ ᱠᱟᱛᱷᱟ ᱪᱮᱫ ᱵᱟᱲᱟᱭᱟᱢ? ᱩᱱᱤ ᱛᱤᱨᱞᱟᱹ ᱦᱚᱯᱚᱱ ᱫᱚ ᱟᱵᱚᱣᱟᱜ ᱜᱷᱟᱨᱚᱸᱡᱽ ᱨᱤᱱᱤᱡ᱾ ᱟᱵᱚᱣᱟᱜ ᱜᱷᱟᱨᱚᱸᱡᱽ ᱨᱤᱱᱤᱡ? ᱚᱠᱚᱭ ᱩᱱᱤ ᱫᱚ? ᱚᱱᱟ ᱠᱟᱛᱷᱟ ᱵᱟᱝ ᱟᱸᱡᱚᱢ ᱜᱮ ᱵᱷᱟᱹᱜᱤᱭᱟ᱾ ᱟᱢ ᱯᱟᱞᱮ ᱵᱟᱢ ᱯᱟᱹᱛᱭᱟᱹᱜᱼᱟ? ᱵᱟᱝᱟ, ᱵᱟᱝᱟ, ᱵᱟᱰᱟᱭ ᱫᱚᱦᱚ ᱞᱟᱹᱠᱛᱤ ᱠᱟᱱᱟ᱾ ᱚᱠᱚᱭ ᱩᱱᱤ ᱫᱚ? ᱵᱟᱹᱦᱩ᱾ ᱢᱟᱱᱮ ᱟᱢ ᱵᱟᱹᱦᱩ᱾ Shut up, rascal! ᱤᱧ ᱵᱟᱲᱟᱭ ᱛᱟᱦᱮᱸᱫᱤᱧ ᱟᱢ ᱵᱟᱢ ᱯᱟᱹᱛᱭᱟᱹᱜᱼᱟ᱾ ᱚᱱᱟ ᱛᱮᱜᱮ ᱛᱚ ᱢᱚᱪᱟ ᱵᱟᱹᱧ ᱨᱟᱲᱟᱭᱮᱫ ᱛᱟᱦᱮᱸᱫ᱾ ᱢᱮᱱᱠᱷᱟᱱ ᱢᱤᱫ ᱫᱷᱟᱣ ᱡᱚᱠᱷᱚᱱ ᱢᱚᱪᱟᱧ ᱨᱟᱲᱟ ᱟᱠᱟᱫᱼᱟ, ᱮᱱᱠᱷᱟᱱ ᱡᱚᱛᱚ ᱠᱟᱛᱷᱟ ᱞᱟᱹᱭ ᱜᱮ ᱵᱷᱟᱹᱜᱤᱭᱟ᱾ ᱱᱚᱣᱟ ᱨᱮ ᱟᱵᱚᱣᱟᱜ ᱦᱚᱸ ᱢᱟᱹᱱ ᱢᱚᱦᱚᱛ ᱡᱚᱲᱟᱣ ᱢᱮᱱᱟᱜᱼᱟ᱾ ᱟᱢ ᱵᱟᱹᱦᱩ ᱫᱤᱱ ᱛᱤᱠᱤᱱ ᱥᱟᱯᱷᱟᱨᱤ ᱯᱟᱨᱠ ᱨᱮ ᱟᱡᱤᱡ ᱱᱟᱣᱟ ᱜᱟᱛᱮ ᱥᱟᱞᱟᱜ ᱧᱮᱯᱮᱞᱚᱜ ᱮ ᱪᱟᱞᱟᱜ ᱠᱟᱱᱟ᱾ ᱚᱸᱰᱮᱢ ᱥᱮᱱ ᱞᱮᱱᱠᱷᱟᱱ ᱜᱮᱢ ᱧᱮᱞ ᱧᱟᱢᱮᱭᱟ᱾ ᱟᱢᱟᱜ ᱠᱟᱛᱷᱟ ᱡᱩᱫᱤ ᱵᱟᱝ ᱥᱟᱹᱨᱤᱜᱼᱟ, ᱟᱢᱤᱧ ᱜᱚᱡ ᱩᱛᱟᱹᱨ ᱢᱮᱭᱟᱧ, ᱞᱟᱹᱭ ᱫᱚᱦᱚᱣᱟᱢ ᱠᱟᱱᱟ᱾ ᱴᱷᱤᱠ ᱜᱮᱭᱟ, ᱜᱚᱡᱤᱧ ᱢᱮ᱾ ᱴᱷᱤᱠᱟᱹ ᱠᱟᱜ ᱢᱮ, ᱛᱤᱠᱤᱱ ᱵᱮᱲᱟ᱾ ᱦᱮᱞᱳ᱾ ᱵᱟᱹᱦᱩ, ᱥᱩᱱᱤᱞ ᱵᱟᱧᱪᱟᱣᱮᱢ᱾ ᱪᱮᱫᱟᱜ? ᱪᱮᱫ ᱪᱤᱠᱟᱹ ᱟᱠᱟᱱᱟ? ᱥᱟᱯᱷᱟᱨᱤ ᱯᱟᱨᱠ ᱨᱮ ᱢᱤᱫᱴᱟᱝ ᱵᱟᱡᱟᱨᱤ ᱠᱩᱲᱤ ᱥᱟᱞᱟᱜ ᱮ ᱜᱷᱚᱬᱥᱟ ᱜᱷᱚᱬᱥᱤᱜ ᱠᱟᱱᱟ᱾ ᱟᱵᱚᱣᱟᱜ ᱯᱷᱳᱱ ᱫᱚ ᱠᱷᱟᱨᱟᱯ ᱜᱮᱭᱟ ᱥᱮ ᱪᱮᱫ? ᱯᱷᱳᱱ? ᱩᱠᱩᱨ, ᱵᱟᱝᱟ ᱛᱚ᱾ ᱯᱷᱳᱱ ᱢᱟ ᱴᱷᱤᱠ ᱜᱮᱭᱟ᱾ ᱚᱯᱷᱤᱥ ᱠᱷᱚᱱᱟᱜ ᱢᱚᱬᱮ ᱛᱩᱨᱩᱭ ᱫᱷᱟᱣ ᱤᱧ ᱯᱷᱳᱱ ᱠᱮᱜᱼᱟ᱾ ᱡᱟᱦᱟᱸ ᱥᱮᱱᱮᱢ ᱪᱟᱞᱟᱣ ᱞᱮᱱᱟ ᱥᱮ ᱪᱮᱫ? ᱪᱟᱞᱟᱣ ᱞᱮᱱᱟᱹᱧ᱾ ᱩᱠᱩᱨ, ᱵᱟᱝᱟ ᱛᱚ᱾ ᱤᱧ ᱢᱟᱛᱚ ᱚᱲᱟᱜ ᱨᱮᱜᱮᱧ ᱛᱟᱦᱮᱸ ᱠᱟᱱᱟ᱾ ᱚᱲᱟᱜ ᱨᱮᱜᱮᱢ ᱛᱟᱦᱮᱸ ᱞᱮᱱᱟ? ᱦᱳᱭ, ᱤᱧ ᱢᱟᱛᱚ ᱚᱲᱟᱜ ᱨᱮᱜᱮᱧ ᱛᱟᱦᱮᱸ ᱠᱟᱱᱟ᱾ ᱪᱮᱞᱮ, ᱤᱧᱟᱹᱜ ᱠᱟᱛᱷᱟ ᱯᱚᱲᱛᱟᱭᱮᱱᱟ ᱛᱚ, ᱥᱩᱱᱤᱞ? ᱟᱥᱟ ᱡᱮ ᱱᱩᱱᱟᱹᱜ ᱞᱟᱛᱟᱨ ᱮ ᱟᱬᱜᱚ ᱫᱟᱲᱮᱭᱟᱜᱼᱟ, ᱚᱱᱟ ᱤᱧ ᱩᱱᱠᱩ ᱫᱚ ᱡᱷᱚᱛᱚᱣᱟᱜ ᱠᱚ ᱫᱟᱲᱮᱭᱟᱜᱼᱟ, ᱡᱷᱚᱛᱚᱣᱟᱜ ᱠᱚ ᱫᱟᱲᱮᱭᱟᱜᱼᱟ, ᱵᱚᱲᱡᱟ᱾